ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱜᱳᱯᱤ ᱵᱟᱡᱟᱨ ᱥᱮᱱ ᱦᱮᱡ ᱦᱩᱭ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱤᱱᱫᱩᱞᱚᱠᱠᱷᱤ ᱯᱨᱮᱥ᱾ ᱤᱱᱫᱩᱞᱚᱠᱠᱷᱤ ᱯᱨᱮᱥ ᱪᱮᱫᱟᱜ ᱤᱧ ᱦᱮᱡ ᱟᱠᱟᱱᱟ, ᱵᱷᱤᱛᱤᱨ ᱥᱮᱱ ᱵᱚᱱ ᱵᱚᱞᱚ ᱞᱮᱱᱜᱮ, ᱤᱱᱟᱹ ᱯᱚᱨᱮ ᱱᱟᱦᱟᱜ ᱵᱚᱱ ᱨᱚᱯᱚᱲᱟ᱾ ᱛᱚ ᱵᱟᱨ ᱦᱚᱲ ᱞᱤᱧ ᱦᱮᱡ ᱟᱠᱟᱱᱟ, ᱱᱚᱜᱼᱚᱭ ᱛᱟᱹᱞᱤᱧ ᱵᱟᱭᱤᱠ᱾ ᱟᱨ ᱱᱚᱜᱼᱚᱭ ᱱᱚᱣᱟ ᱜᱳᱯᱤ ᱵᱟᱡᱟᱨ, ᱡᱟᱦᱟᱸᱭ ᱱᱚᱛᱮ ᱨᱮᱱ ᱠᱟᱱᱟ ᱯᱮ, ᱧᱮᱞ ᱟᱠᱟᱫ ᱜᱮᱭᱟ ᱯᱮ, ᱱᱚᱜᱼᱚᱭ ᱱᱚᱛᱮ ᱪᱟᱞᱟᱣᱮᱱᱟ ᱦᱟᱱᱛᱮ ᱵᱟᱡᱟᱨ ᱥᱮᱱ᱾ ᱟᱨ ᱟᱹᱞᱤᱧ ᱞᱤᱧ ᱦᱮᱡ ᱟᱠᱟᱱᱟ ᱱᱚᱛᱮ ᱠᱷᱚᱱ, ᱡᱟᱦᱟᱸ ᱯᱮᱴᱨᱳᱞ ᱯᱟᱢᱯ ᱢᱮᱱᱟᱜ, ᱚᱱᱛᱮ ᱠᱷᱚᱱ ᱞᱤᱧ ᱦᱮᱡ ᱟᱠᱟᱱᱟ᱾ ᱛᱚ ᱥᱟᱞᱠᱩᱫᱟᱭ ᱫᱩᱲᱩᱵ ᱟᱠᱟᱱᱟ ᱦᱟᱹᱱᱤ ᱵᱷᱤᱛᱤᱨ ᱨᱮ, ᱯᱩᱨᱟᱹᱭ ᱫᱟᱹᱦᱲᱤ ᱟᱠᱟᱱᱟ ᱯᱩᱸᱰᱟᱜ ᱛᱮ᱾ ᱟᱨ ᱵᱚᱞᱚ ᱞᱮᱱ ᱜᱤᱧ ᱵᱷᱤᱛᱤᱨ ᱥᱮᱱ, ᱤᱱᱟᱹ ᱯᱚᱨᱮ ᱱᱟᱦᱟᱜ ᱤᱧ ᱧᱮᱞ ᱦᱚᱪᱚᱭᱮᱫ ᱯᱮᱭᱟ᱾ ᱛᱚ ᱪᱮᱫᱟᱜ ᱦᱮᱡ ᱦᱩᱭ ᱠᱟᱱᱟ, ᱪᱮᱫ ᱠᱷᱟᱹᱛᱤᱨ? ᱟᱵᱚ ᱢᱟ ᱥᱚᱵ ᱥᱚᱢᱚᱭ ᱢᱤᱫᱴᱟᱝ ᱡᱟᱦᱟᱱᱟᱜ ᱵᱟᱝ ᱡᱟᱦᱟᱱᱟᱜ ᱢᱤᱫᱴᱟᱝ ᱯᱟᱵᱽᱞᱤᱠ ᱪᱮᱛᱟᱱ ᱨᱮᱜᱮ ᱠᱟᱹᱢᱤ ᱨᱮᱱᱟᱜ ᱢᱤᱫᱴᱟᱝ ᱵᱚᱱ ᱪᱮᱥᱴᱟᱭᱟᱵᱚᱱ᱾ ᱛᱚ ᱱᱚᱜᱼᱚᱭ ᱱᱚᱣᱟ ᱵᱷᱤᱛᱤᱨ ᱨᱮᱱᱟᱜ ᱢᱤᱫᱴᱟᱝ ᱤᱭᱟᱹ ᱠᱟᱱᱟ, ᱱᱟᱡᱟᱨᱟ ᱠᱟᱱᱟ, ᱧᱮᱞ ᱫᱟᱲᱮᱭᱟᱜᱼᱟ ᱵᱚᱱ᱾ ᱛᱚ ᱩᱱᱤ ᱠᱚᱲᱟ ᱴᱟᱭᱯᱤᱝ ᱨᱮ ᱫᱩᱲᱩᱵ ᱟᱠᱟᱱᱟᱭ ᱱᱟᱦᱟᱜ᱾ ᱟᱨ ᱱᱚᱛᱮ ᱨᱮ ᱱᱚᱣᱟ ᱫᱚ ᱱᱟᱦᱟᱜ ᱠᱟᱣᱩᱱᱴᱟᱨ ᱠᱟᱱ ᱛᱟᱠᱚᱣᱟ᱾ ᱠᱮᱥ ᱠᱟᱣᱩᱱᱴᱟᱨ ᱞᱟᱹᱭ ᱜᱟᱱᱚᱜᱼᱟ, ᱵᱟᱠᱷᱟᱱ ᱡᱟᱦᱟᱱᱟᱜ ᱤᱭᱟᱹ ᱠᱚᱵᱚᱱ ᱮᱢᱟ, ᱚᱰᱟᱨ ᱠᱚ, ᱚᱱᱟ ᱦᱤᱥᱟᱹᱵ᱾ ᱛᱚ ᱟᱹᱰᱤ ᱫᱤᱱ ᱠᱷᱚᱱ ᱦᱤᱡᱩᱜ ᱦᱤᱡᱩᱜ ᱵᱟᱹᱞᱤᱧ ᱥᱚᱢᱚᱭ ᱠᱟᱱᱟ, ᱛᱮᱦᱮᱧ ᱫᱚᱞᱤᱧ ᱥᱚᱢᱚᱭ ᱠᱟᱱᱟ᱾ ᱥᱟᱞᱠᱩᱫᱟ, ᱢᱟ ᱟᱢ ᱡᱟᱦᱟᱱᱟᱜ ᱠᱟᱹᱴᱤᱡ ᱞᱟᱹᱭ ᱛᱟᱞᱟᱝ ᱢᱮ᱾ ᱡᱚᱦᱟᱨ ᱜᱮ᱾ ᱛᱚ ᱟᱹᱰᱤ ᱫᱤᱱ ᱠᱷᱚᱱᱟᱜ ᱞᱤᱧ ᱥᱟᱡᱟᱣ ᱠᱟᱱᱟ ᱱᱚᱰᱮ ᱦᱤᱡᱩᱜ ᱞᱟᱜᱟᱫ ᱛᱮ, ᱡᱮ ᱟᱹᱞᱤᱧ ᱦᱚᱸ ᱡᱟᱛᱮ ᱴᱟᱭᱤᱢ ᱦᱚᱸ ᱵᱟᱹᱞᱤᱧ ᱧᱟᱢ ᱟᱠᱟᱫᱼᱟ ᱡᱮ ᱱᱚᱰᱮ ᱠᱟᱹᱴᱤᱡ ᱠᱤᱪᱷᱩ ᱚᱰᱟᱨ ᱞᱤᱧ ᱮᱢ ᱦᱚᱴᱚ ᱠᱟᱜ ᱞᱟᱜᱟᱫ᱾ ᱛᱚ ᱠᱷᱩᱵ ᱥᱟᱹᱜᱩᱱ ᱢᱤᱫᱴᱟᱝ ᱫᱤᱱ ᱞᱟᱜᱟᱫ ᱜᱮ ᱢᱤᱫᱴᱟᱝ ᱚᱰᱟᱨ ᱞᱤᱧ ᱦᱮᱡ ᱟᱠᱟᱱᱟ, ᱡᱟᱛᱮ ᱚᱱᱟ ᱥᱟᱹᱜᱩᱱ ᱫᱤᱱ ᱠᱟᱹᱢᱤ ᱠᱚ ᱪᱮᱫ ᱞᱮᱠᱟ ᱦᱩᱭᱩᱜ ᱠᱟᱱᱟ, ᱚᱱᱟ ᱫᱚ ᱟᱯᱮ ᱠᱚ ᱛᱟᱞᱟ ᱨᱮᱞᱤᱧ ᱧᱮᱞ ᱥᱚᱫᱚᱨ ᱦᱚᱪᱚ ᱵᱚᱱᱟ, ᱡᱮ ᱪᱮᱫ ᱠᱚᱞᱤᱧ ᱚᱰᱟᱨ ᱦᱚᱴᱚ ᱠᱟᱜ ᱠᱟᱱᱟ ᱥᱮ ᱪᱮᱫ ᱠᱚᱞᱤᱧ ᱪᱤᱠᱟᱹ ᱦᱚᱴᱚ ᱠᱟᱜ ᱠᱟᱱᱟ, ᱚᱱᱟ ᱫᱚ ᱦᱟᱸᱜ ᱚᱠᱛᱚ ᱨᱮ ᱦᱟᱸᱜ ᱛᱟᱺᱜᱤ ᱛᱟᱵᱚᱱ ᱯᱮ, ᱚᱱᱟ ᱱᱮᱠᱥᱴ ᱥᱚᱢᱚᱭ ᱠᱚᱨᱮ ᱚᱱᱟ ᱞᱤᱧ ᱵᱟᱲᱟᱭ ᱦᱚᱪᱚ ᱯᱮ ᱛᱟᱵᱚᱱᱟ᱾ ᱟᱨ ᱛᱚᱵᱮ ᱱᱤᱛᱚᱜ ᱦᱟᱸᱜ ᱞᱤᱧ ᱜᱟᱞᱢᱟᱨᱟᱣ ᱞᱮᱱ ᱜᱮ, ᱡᱟᱦᱟᱸᱭ ᱫᱚᱠᱟᱱ ᱨᱮ ᱢᱮᱱᱟᱜ ᱠᱚᱣᱟ, ᱩᱱᱠᱩ ᱥᱟᱞᱟᱜ ᱠᱟᱹᱴᱤᱡ ᱞᱤᱧ ᱨᱚᱯᱚᱲ ᱞᱮᱱ ᱜᱮ, ᱤᱱᱟᱹ ᱯᱚᱨᱮ ᱱᱟᱦᱟᱜ ᱞᱤᱧ ᱵᱟᱲᱟᱭ ᱦᱚᱪᱚᱭᱮᱫ ᱯᱮᱭᱟ᱾ কেমন আছো ভাই, বলো। কেমন আছো বলো। ᱜᱩᱴᱠᱟᱭ ᱡᱚᱢ ᱟᱠᱟᱫ, ᱨᱚᱲ ᱵᱟᱭ ᱫᱟᱲᱮᱭᱟᱜ ᱠᱟᱱᱟ᱾ ଠିକ୍ ଏକଦମ। ଠିକ୍ ଅଛ। ଆଚ୍ଛା, ଓଡ଼ିଆ ଚିହ୍ନି ପାର କି ନାଇଁ? ଓଡ଼ିଆ? ଚିହ୍ନି ପାର? ଠିକ୍ ଅଛି, ମାନେ ଲେଖି ଆଣିଛି, কোনো অসুবিধা হবে না। মানে তিন প্রকারের ব্যানার, মানে পোস্টার হবে। হিন্দিতে ବି হবে, বাংলাতে ବି হবে, আর তোমার ଓଡ଼ିଆতে ବି হবে। କାରଣ ଏଟା ତ ବର୍ଡର, তুমি ତ ଜାଣିଛ, ହଁ କି ନାଇଁ? ଓଡ଼ିଶାର କାଷ୍ଟମର ଯେଗା ଆଛେନ୍, ସେଗା ଦିସୁ ଓଡ଼ିଆତେ, আর ବେଙ୍ଗଲର ଯେଗା ଆଛେନ୍, ସେଗା ବାଂଲାତେ, আর ଝାଡ଼ଖଣ୍ଡର ଯେଗା ଆଛେନ୍ ଅଡିଏନ୍ସ, ସେଗା ଝାଡ଼ଖଣ୍ଡ ହିନ୍ଦୀତେ କରବା। ᱛᱚ ᱮᱭ ᱦᱩᱭᱩᱜ ᱠᱟᱱᱟ ᱵᱮᱯᱟᱨ᱾ ᱱᱚᱣᱟ ᱨᱩᱢ ᱫᱚ ᱱᱟᱦᱟᱜ ᱯᱩᱨᱟᱹ ᱯᱨᱤᱱᱴ ᱪᱟᱞᱟᱜ ᱠᱟᱱᱟ᱾ ᱢᱟᱨᱟᱝ ᱢᱟᱨᱟᱝ ᱵᱮᱱᱟᱨ ᱠᱚ ᱧᱮᱞ ᱫᱟᱲᱮᱭᱟᱜᱼᱟ ᱵᱚᱱ᱾ ᱱᱚᱣᱟ ᱡᱟᱦᱟᱸ ᱢᱮᱥᱤᱱ ᱠᱟᱱ ᱛᱟᱠᱚᱣᱟ ᱵᱷᱤᱛᱤᱨ ᱨᱮ ᱢᱮᱱᱟᱜᱼᱟ, ᱚᱸᱰᱮ ᱫᱚ ᱱᱟᱦᱟᱜ, ᱱᱚᱰᱮ ᱱᱚᱜᱼᱚᱭ ᱱᱟᱦᱟᱜ ᱱᱚᱣᱟ ᱠᱚ ᱚᱞ ᱟᱠᱟᱫ ᱠᱚ, ᱱᱳ ᱮᱰᱢᱤᱥᱚᱱ, ভেতরে প্রবেশ করবেন না, ᱢᱟᱱᱮ ᱵᱤᱱᱟᱹ ᱚᱱᱩᱢᱚᱛᱤ ᱛᱮ ᱟᱞᱚᱯᱮ ᱵᱚᱞᱚᱱᱟ, ᱱᱳ ᱮᱰᱢᱤᱥᱚᱱ᱾ ᱟᱨ ᱱᱚᱜᱼᱚᱭ ᱥᱤᱛᱩᱝ ᱨᱮ ᱫᱟᱬᱟ ᱫᱟᱬᱟ ᱛᱮ ᱯᱩᱨᱟᱹ ᱮᱠᱫᱚᱢ ᱦᱟᱞᱚᱛ ᱠᱚ ᱠᱷᱟᱨᱟᱯ ᱟᱠᱟᱱᱟ᱾ ᱛᱚ ᱵᱞᱚᱜ ᱢᱟ ᱱᱟᱦᱟᱜ ᱵᱟᱵᱚᱱ ᱵᱮᱱᱟᱣ ᱵᱟᱲᱟ ᱟᱠᱟᱫ, ᱟᱫᱚ ᱵᱞᱚᱜᱤᱝ ᱥᱤᱥᱴᱮᱢ ᱛᱮᱜᱮ ᱢᱤᱫ ᱯᱨᱚᱠᱟᱨ ᱢᱚᱱᱮ ᱯᱮ ᱨᱤᱯᱳᱨᱴᱤᱝ, ᱴᱷᱤᱠ ᱜᱮᱭᱟ᱾ ᱛᱚ ᱱᱚᱜᱼᱚᱭ ᱦᱩᱭᱩᱜ ᱠᱟᱱᱟ ᱰᱳᱨ ᱛᱟᱠᱚ, ᱟᱨ ᱱᱚᱛᱮ ᱠᱷᱚᱱ ᱫᱚ ᱱᱚᱜᱼᱚᱭ ᱱᱚᱣᱟ ᱫᱚ ᱟᱣᱩᱴ, ᱦᱟᱱᱛᱮ ᱵᱟᱦᱨᱮ ᱡᱟᱦᱟᱸ ᱥᱮᱫ ᱜᱮᱢ ᱵᱚᱞᱚ ᱦᱮᱡ ᱮᱱᱟ, ᱚᱱᱟ ᱫᱚ ᱦᱟᱸᱜ ᱚᱱᱛᱮ ᱠᱟᱱᱟ᱾ ᱛᱚ ᱥᱚᱵ ᱥᱚᱢᱚᱭ 24 ᱜᱷᱚᱱᱴᱟ ᱠᱟᱹᱢᱤ ᱨᱮᱜᱮ ᱛᱟᱦᱮᱱᱟᱭ ᱱᱩᱭ ᱠᱚᱲᱟ᱾ ᱮᱱᱠᱷᱟᱱ ᱡᱟᱦᱟᱱᱟᱜ ᱜᱮ ᱡᱟᱦᱟᱸᱭ ᱠᱚ ᱚᱰᱟᱨ ᱠᱚ ᱮᱢ ᱠᱮᱜᱼᱟ, ᱚᱱᱟ ᱴᱟᱭᱯᱤᱝ ᱠᱟᱛᱮ ᱠᱟᱹᱢᱤᱭᱟᱭ᱾ ᱟᱨ ᱯᱨᱤᱱᱴ ᱵᱟᱠᱷᱨᱟ ᱦᱟᱱᱛᱮ ᱨᱮ ᱟᱵᱚ ᱢᱤᱫᱴᱮᱱ ᱥᱟᱱᱛᱟᱲ ᱠᱚᱲᱟ ᱦᱚᱸ ᱢᱮᱱᱟᱭᱟ ᱱᱟᱦᱟᱜ, ᱩᱱᱤ ᱥᱟᱞᱟᱜ ᱤᱧ ᱠᱟᱹᱴᱤᱡ ᱤᱧ ᱨᱚᱯᱚᱲ ᱧᱚᱜ ᱦᱚᱪᱚ ᱵᱚᱱᱟ᱾ ᱟᱪᱪᱷᱟ, ᱠᱷᱟᱹᱞᱤᱧ ᱨᱚᱲᱮᱫᱼᱟ, ᱠᱤᱱᱛᱩ ᱢᱟᱭᱤᱠ ᱫᱚ ᱱᱟᱰᱮᱧ ᱥᱟᱵ ᱟᱠᱟᱫᱼᱟ, ᱱᱟᱣᱟ ᱛᱤ ᱛᱮᱜᱮᱧ ᱥᱟᱵ ᱟᱠᱟᱫᱼᱟ᱾ ᱨᱚᱲ ᱱᱟᱦᱟᱜ ᱛᱤᱱᱟᱹᱜ ᱴᱩᱠᱩ ᱯᱮ ᱟᱸᱡᱚᱢ ᱟᱠᱟᱫᱼᱟ ᱥᱮ ᱵᱟᱝᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱚᱰᱮ ᱫᱚ ᱡᱚᱛᱚ ᱨᱚᱠᱚᱢᱟᱜ, ᱢᱮᱱᱫᱚ ᱵᱟᱯᱞᱟ ᱚᱲᱟᱜ ᱠᱟᱨᱰ ᱥᱟᱶᱛᱮ ᱡᱟᱦᱟᱸ ᱜᱮ ᱯᱨᱳᱜᱨᱟᱢ ᱯᱷᱟᱱᱥᱮᱱ ᱠᱚᱨᱮᱱᱟᱜ ᱡᱚᱛᱚ ᱨᱚᱠᱚᱢᱟᱜ ᱮᱱᱛᱮᱫ ᱱᱚᱰᱮ ᱯᱨᱤᱱᱴᱤᱝ ᱠᱟᱹᱢᱤ ᱦᱩᱭᱩᱜᱼᱟ, ᱡᱚᱛᱚ ᱨᱚᱠᱚᱢᱟᱜ ᱠᱚ ᱵᱮᱱᱟᱣ ᱠᱚ᱾ ᱛᱚ ᱱᱚᱜᱼᱚᱭ ᱱᱚᱝᱠᱟ ᱱᱟᱦᱟᱜ ᱯᱩᱨᱟᱹ ᱫᱩᱲᱩᱵ ᱟᱠᱟᱱᱟᱭ, ᱮᱱᱠᱷᱟᱱ ᱠᱟᱹᱢᱤ ᱨᱮ ᱥᱚᱵ ᱥᱚᱢᱚᱭ ᱵᱮᱥᱛᱚ ᱨᱮᱠᱚ ᱛᱟᱦᱮᱱᱟ᱾ ᱟᱨ ᱱᱩᱭ ᱢᱟ ᱜᱚᱴᱠᱟ ᱢᱚᱪᱟ ᱨᱮ ᱱᱟᱦᱟᱜ ᱮ ᱡᱚᱢ ᱟᱠᱟᱫᱼᱟ, ᱵᱟᱭ ᱨᱚᱲ ᱫᱟᱲᱮᱭᱟᱜᱼᱟ ᱵᱤᱥᱛᱤ, ᱚᱱᱟᱛᱮ ᱤᱧ ᱵᱚᱨᱛᱚᱢᱟᱱ ᱱᱟᱦᱟᱜ ᱵᱟᱹᱧ ᱠᱩᱞᱤᱭᱮ ᱠᱟᱱᱟ᱾ আচ্ছা, রাত্রি কতক্ষণ থাকো, কাজ করো? 9টা, 9টা। 9টা? 9টা অবধি। সকালে কটার সময় আসো? 10টা। ᱥᱮᱛᱟᱜ 10 ᱵᱟᱡᱮ ᱠᱷᱚᱱ ᱧᱤᱫᱟᱹ 9 ᱵᱟᱡᱮ ᱦᱟᱹᱵᱤᱡ ᱮ ᱠᱟᱹᱢᱤᱭᱟ᱾ ᱟᱨ ᱱᱚᱰᱮ ᱱᱩᱭ ᱢᱤᱫᱴᱟᱝ ᱦᱚᱯᱚᱱ ᱦᱚᱯᱚᱱ ᱜᱤᱫᱽᱨᱟᱹ ᱱᱚᱰᱮ ᱫᱟᱬᱟ ᱵᱟᱲᱟᱭ ᱠᱟᱱᱟᱭ, ᱱᱩᱠᱩ ᱜᱮ ᱯᱟᱞᱮ ᱟᱯᱮᱧ ᱠᱩᱞᱤ ᱧᱚᱜᱮᱭᱟ᱾ ᱢᱟᱥᱮ ᱨᱟᱠᱟᱵ ᱛᱟᱞᱟᱝ ᱢᱮ᱾ ᱵᱟᱹᱵᱩ, এই যে, এদিকে তাকাও, কি নাম তোমার? অস্মিত দাস। হ্যাঁ? অস্মিত দাস। অস্মিত দাস? হ্যাঁ। হ্যাঁ, পড়াশোনা করছো? এইদিকে তাকিয়ে বলো, এইদিকে ক্যামেরার দিকে তাকিয়ে বলো। হাই করে দাও। অস্মিত দাস। হ্যাঁ? হাই। আর দাদু কোথায়? দাদু? হাসপাতালে গেছে। হাসপাতালে কি হয়েছে দাদু? ওই যে জ্বর হয়েছে। জ্বর হয়েছে? হ্যাঁ। তুমি দেখতে যাওনি? গেছিলে? না, আমাকে ঠাম্মু নিয়ে যায়নি তো। ও আচ্ছা, আচ্ছা, আচ্ছা। ঠাম্মা তোমাকে যেতে দেয়নি? না। কি? হ্যাঁ? না। যাওনি? না, ঠাম্মু আমার জন্য ওই হাসপাতাল থেকে চকলেট আনবে। ও, চকলেট আনবে তোমার জন্য না? হ্যাঁ। বলেছে? হ্যাঁ। আচ্ছা। আর দিদি বলেছে আমার জন্য আইসক্রিম আনতে। বাবার নাম কি? অরিন্দম দাস। অরিন্দম দাস। মায়ের নাম? মায়ের নাম সুস্মিতা দাস। সুস্মিতা দাস। আচ্ছা, বড় হলে কি হবে তুমি? বড় হয়ে আর্মি অফিসার হবো। Army officer? হ্যাঁ। আচ্ছা, আচ্ছা, আর্মি অফিসাররা কি করে বলো তো? এই যে গুলি মারে। গুলি মারে? জন্তুদেরকে মেরে দেয়। আচ্ছা, ওইগুলো তোমার ভালো লাগে? হ্যাঁ। আচ্ছা, ঠিক আছে, বড় হয়ে তাহলে আর্মি অফিসার হয়ে যাবে, ঠিক আছে? কিন্তু আমাকে গুলি মারবে না। কেন? কেন? তাহলে তোমার দোকানে আর আসতে পারবো না আমি। ও। বুঝতে পারছো না? হ্যাঁ, যদি আসল গুলি চলে আসে। হ্যাঁ? যদি আসল গুলি চলে আসে না, একবারে মুশকিল। হ্যাঁ, মুশকিল হয়ে যাবে তো, যদি আমার গায়ে গুলি লেগে যাবে। ᱟᱹᱰᱤ ᱤᱱᱴᱟᱨᱮᱥᱴᱤᱝ ᱠᱟᱛᱷᱟ ᱱᱩᱭ ᱜᱤᱫᱽᱨᱟᱹᱭ ᱞᱟᱹᱭ ᱠᱮᱜᱼᱟ᱾ ᱟᱹᱰᱤ ᱵᱮᱥ, ᱟᱹᱱᱟᱹᱲᱤ ᱡᱤᱱᱤᱥᱴᱟ ᱵᱟᱹᱱᱩᱜᱼᱟ᱾ ᱵᱮᱥᱤᱨ ᱵᱷᱟᱜᱽ ᱵᱚᱱ ᱧᱮᱞ ᱠᱚᱣᱟ ᱟᱵᱚ ᱥᱟᱱᱛᱟᱲ ᱜᱤᱫᱽᱨᱟᱹ ᱠᱷᱟᱱ ᱫᱚᱠᱚ ᱟᱹᱱᱟᱹᱲᱤ ᱟᱠᱚ, ᱡᱚᱛᱚ ᱜᱤᱫᱽᱨᱟᱹ ᱫᱚ ᱵᱟᱝᱟ, ᱵᱮᱥᱤᱨ ᱵᱷᱟᱜᱽ ᱜᱤᱫᱽᱨᱟᱹ ᱜᱮ ᱧᱮᱞ ᱞᱮᱠᱚ ᱠᱷᱟᱱ᱾ ᱛᱚ ᱱᱚᱜᱼᱚᱭ ᱱᱟᱦᱟᱜ ᱱᱚᱰᱮ ᱱᱚᱝᱠᱟ ᱦᱮᱡ ᱦᱩᱭ ᱠᱟᱱᱟ᱾ ᱱᱚᱰᱮ ᱧᱮᱞ ᱫᱟᱲᱮᱭᱟᱜᱼᱟ ᱵᱚᱱ ᱡᱚᱛᱚ ᱨᱚᱠᱚᱢ ᱠᱟᱴ ᱜᱮᱠᱚ ᱵᱮᱱᱟᱣ ᱟᱠᱚ᱾ ᱱᱚᱜᱼᱚᱭ ᱥᱩᱨ ᱧᱚᱜ ᱠᱷᱚᱱ ᱫᱮᱠᱷᱟᱣ ᱢᱮᱥᱮ ᱵᱮᱱ ᱠᱚᱫᱚ᱾ ᱡᱚᱛᱚ ᱨᱚᱠᱚᱢ ᱠᱟᱴ ᱜᱮ, ᱠᱚᱞᱮᱡᱽ ᱠᱚᱨᱮᱱᱟᱜ ᱠᱤ ᱤᱭᱟᱹ ᱠᱚᱨᱮᱱᱟᱜ, ᱡᱟᱦᱮᱨ ᱜᱟᱲ ᱨᱮᱱᱟᱜ ᱠᱟᱨᱰ ᱦᱚᱸᱞᱮ ᱵᱮᱱᱟᱣ ᱦᱚᱪᱚ ᱞᱮᱫ ᱛᱟᱦᱮᱱ᱾ ᱡᱚᱛᱚ ᱨᱚᱠᱚᱢ ᱠᱟᱨᱰ ᱜᱮ ᱢᱮᱱᱟᱜᱼᱟ, ᱚᱠᱟ ᱥᱟᱭᱤᱡᱽ ᱨᱮᱱᱟᱜ ᱪᱮᱫ ᱞᱮᱠᱟ, ᱱᱚᱣᱟ ᱵᱟᱯᱞᱟ ᱚᱲᱟᱜ ᱠᱚᱨᱮᱱᱟᱜ ᱱᱚᱣᱟ ᱠᱟᱨᱰ ᱯᱷᱟᱨᱰ ᱠᱚ᱾ ᱛᱚ ᱮᱭ ᱦᱩᱭᱩᱜ ᱠᱟᱱᱟ ᱵᱮᱯᱟᱨ᱾ ᱟᱨ ᱧᱮᱞ ᱞᱮᱜᱮ ᱞᱤᱧ ᱪᱮᱫ ᱞᱮᱠᱟ, ᱛᱤᱱᱟᱹᱝ ᱢᱤᱫ ᱜᱷᱟᱹᱲᱤᱡ ᱳᱭᱮᱴ ᱮ ᱞᱟᱹᱭ ᱟᱠᱟᱫ ᱞᱤᱧᱟ, ᱠᱟᱹᱢᱤ ᱠᱟᱱᱟᱭ, ᱚᱱᱟ ᱠᱟᱹᱢᱤ ᱠᱚᱢᱯᱞᱤᱴ ᱠᱟᱛᱮ ᱱᱟᱦᱟᱜ ᱟᱹᱞᱤᱧ ᱱᱟᱦᱟᱜ ᱟᱹᱞᱤᱧᱟᱜ ᱠᱟᱹᱢᱤ ᱱᱟᱦᱟᱜ ᱪᱮᱫ ᱠᱟᱹᱢᱤ ᱞᱤᱧ ᱮᱢᱟᱭ ᱠᱟᱱᱟ ᱚᱱᱟ ᱱᱟᱦᱟᱜ ᱮ ᱞᱟᱹᱭᱟ᱾ ᱵᱮᱥ, ᱠᱟᱹᱢᱤ ᱞᱤᱧ ᱪᱟᱵᱟ ᱞᱮᱠᱟᱞᱤᱧ ᱪᱟᱵᱟ ᱡᱟᱨᱣᱟ ᱟᱠᱟᱜᱼᱟ᱾ ᱟᱨ ᱥᱟᱞᱠᱩ ᱫᱟ ᱥᱩᱨ ᱠᱟᱹᱴᱤᱡ ᱤᱧ ᱪᱟᱞᱟᱣ ᱞᱮᱱ ᱜᱮ᱾ ᱯᱩᱨᱟᱹ ᱧᱩᱛ ᱪᱟᱵᱟᱭᱮᱱᱟ᱾ ᱴᱟᱭᱤᱢ ᱠᱚ ᱟᱹᱰᱤᱜᱟᱱ ᱦᱩᱭᱱᱟ, ᱞᱚᱜᱚᱱ ᱫᱷᱟᱨᱟ ᱪᱟᱞᱟᱣ ᱦᱩᱭᱩᱜᱼᱟ᱾ ᱵᱟᱝ ᱵᱟᱝ ᱛᱮᱜᱮ ᱟᱹᱰᱤᱜᱟᱱ ᱯᱚᱞᱚᱢ ᱜᱚᱫ ᱮᱱᱟ ᱧᱮᱞ ᱧᱮᱞ ᱛᱮᱜᱮ᱾ ᱥᱟᱞᱠᱩ ᱫᱟ ᱟᱹᱰᱤ ᱡᱳᱨᱮ ᱚᱞᱚᱜ ᱠᱟᱱᱟ, ᱧᱮᱞᱮᱜᱤᱧ ᱛᱤᱱ ᱫᱩᱨ ᱠᱮᱜᱼᱟᱭ᱾ ᱱᱚᱜᱼᱚᱭ ᱱᱚᱣᱟ ᱫᱚ ᱩᱲᱤᱭᱟᱹ ᱛᱮ ᱚᱞ ᱟᱠᱟᱱᱟ, ᱱᱚᱣᱟ ᱫᱚ ᱵᱟᱝᱞᱟ ᱛᱮ ᱟᱨ ᱢᱤᱫᱴᱟᱝ ᱦᱤᱱᱫᱤ ᱛᱮ ᱚᱞ ᱢᱮᱱᱟᱜᱼᱟ, ᱚᱱᱟ ᱦᱚᱸ ᱱᱟᱜ᱾ ᱟᱨ ᱱᱚᱜᱼᱚᱭ ᱱᱟᱦᱟᱜ ᱱᱚᱛᱮ ᱨᱮ ᱵᱟᱹᱱᱩᱜ ᱜᱮᱭᱟ ᱱᱩᱭ, ᱦᱮᱡ ᱞᱮᱱᱠᱷᱟᱱ ᱜᱮᱞᱤᱧ ᱮᱢᱟᱭᱟᱞᱤᱧ ᱱᱟᱦᱟᱜ᱾ ᱚᱱᱛᱮ ᱵᱟᱦᱨᱮ ᱥᱮᱱᱮ ᱪᱟᱞᱟᱣ ᱟᱠᱟᱱᱟ᱾ হ্যাঁ, হ্যাঁ, সে একদম। ঠিক আছে, এটা দুদিনের ট্যুর করে দিন। আমার ପୈତୃକ ଘର ରାଞ୍ଚି। ଆଚ୍ଛା। ରାଜରାସ୍ତା ମୁଇଁ ଯାଇଛଁ। ଯଦି ଜାଣୁ ଏଠି। ରାଜରାସ୍ତା ଯାଇଛ? ଆମର ମାନସିକ ଅଛି ସେଟା। ᱟᱪᱪᱷᱟ᱾ ᱥᱟᱞᱠᱩ ᱫᱟ, ᱞᱟᱹᱭ ᱛᱟᱞᱟᱝ ᱢᱮ, ᱪᱮᱫ ᱠᱚᱞᱟᱝ ᱚᱰᱟᱨ ᱞᱟᱝ ᱮᱢ ᱠᱮᱜᱼᱟ? ᱡᱚᱦᱟᱨ ᱜᱮ ᱥᱟᱱᱟᱢ ᱠᱚ᱾ ᱛᱮᱦᱮᱧ ᱱᱚᱰᱮ ᱞᱤᱧ ᱦᱮᱡ ᱞᱮᱱᱟ ᱱᱚᱣᱟ ᱯᱨᱮᱥ ᱨᱮ᱾ ᱛᱚ ᱞᱩᱜᱩᱵᱩᱨᱩ ᱵᱟᱠᱷᱨᱟ ᱛᱮ ᱪᱟᱞᱟᱜ ᱨᱮᱱᱟᱜ ᱥᱟᱡᱟᱣ ᱥᱟᱯᱲᱟᱣ ᱦᱩᱭᱩᱜ ᱠᱟᱱᱟ᱾ ᱟᱫᱚ ᱚᱱᱟ ᱞᱟᱜᱟᱫ ᱛᱮ ᱱᱚᱰᱮ ᱵᱮᱱᱟᱨ ᱵᱟᱨᱭᱟ ᱜᱟᱱ ᱞᱤᱧ ᱮᱢ ᱦᱚᱴᱚ ᱠᱟᱫᱟ, ᱡᱟᱛᱮ ᱟᱯᱮ ᱠᱚ ᱞᱚᱜᱚᱱ ᱧᱚᱜ ᱡᱟᱛᱮ ᱥᱟᱹᱜᱩᱱ ᱫᱟᱨᱟᱢ ᱢᱤᱫᱴᱟᱝ ᱱᱮᱰᱟ ᱞᱮᱠᱟᱛᱮ ᱢᱤᱫᱴᱟᱝ ᱡᱟᱛᱮ ᱞᱤᱧ ᱮᱢ ᱫᱟᱲᱮᱭᱟᱯᱮ ᱢᱟ᱾ ᱥᱟᱹᱜᱩᱱ ᱫᱟᱨᱟᱢ ᱞᱟᱜᱟᱫ ᱛᱮ ᱥᱮ ᱪᱮᱫ ᱞᱮᱠᱟ ᱨᱮᱵᱚᱱ ᱪᱟᱞᱟᱜᱼᱟ, ᱚᱱᱟ ᱠᱚᱨᱮᱱᱟᱜ ᱫᱤᱥ ᱦᱩᱫᱤᱥ ᱱᱚᱣᱟ ᱵᱮᱱᱟᱨ ᱛᱟᱞᱟᱨᱮ ᱡᱟᱛᱮ ᱞᱤᱧ ᱵᱟᱲᱟᱭ ᱦᱚᱪᱚ ᱫᱟᱲᱮᱭᱟᱯᱮ ᱢᱟ ᱵᱮᱱᱟᱨ ᱛᱟᱞᱟᱛᱮ᱾ ᱚᱱᱟ ᱤᱫᱤ ᱠᱟᱛᱮ ᱜᱮ ᱛᱮᱦᱮᱧ ᱱᱚᱰᱮ ᱞᱤᱧ ᱦᱮᱡ ᱞᱮᱱᱟ, ᱱᱚᱜᱼᱚᱭ ᱞᱤᱧ ᱮᱢ ᱵᱟᱲᱟ ᱦᱚᱴᱚ ᱠᱮᱜᱼᱟ᱾ ᱦᱮᱸ, ᱟᱫᱚ ᱱᱤᱛᱚᱜ ᱫᱚ ᱮᱢ ᱵᱟᱲᱟ ᱠᱟᱛᱮ ᱟᱹᱰᱤ ᱜᱷᱟᱹᱲᱤᱡ ᱡᱷᱚᱛᱚᱣᱟᱜ ᱚᱞ ᱵᱟᱲᱟ ᱠᱟᱛᱮ ᱠᱟᱹᱴᱤᱡ ᱟᱹᱰᱤ ᱡᱳᱨ ᱜᱮᱞᱤᱧ ᱦᱟᱨᱠᱮᱛ ᱧᱚᱜ ᱮᱱ ᱜᱮᱭᱟ᱾ ᱟᱫᱚ ᱦᱟᱸᱜ ᱯᱮᱭᱟ ᱦᱚᱨᱚᱯ ᱛᱮ ᱚᱞ ᱦᱚᱪᱚ ᱦᱩᱭᱩᱜ ᱠᱟᱱᱟ᱾ ᱟᱫᱚ ᱡᱮᱦᱮᱛᱩ ᱩᱲᱤᱥᱥᱟ, ᱵᱮᱝᱜᱚᱞ, ᱡᱷᱟᱲᱠᱷᱚᱸᱰ, ᱯᱮᱭᱟ ᱥᱴᱮᱴ ᱨᱮᱱ ᱦᱚᱲ ᱡᱮᱦᱮᱛᱩ ᱤᱫᱤ ᱠᱟᱛᱮ ᱪᱟᱞᱟᱣ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱛᱮ ᱠᱟᱹᱴᱤᱡ ᱞᱤᱧ ᱡᱷᱚᱛᱚ ᱦᱚᱨᱚᱯ ᱛᱮᱜᱮ ᱠᱟᱹᱴᱤᱡ ᱚᱞ ᱨᱟᱠᱟᱵ ᱦᱩᱭᱩᱜ ᱠᱟᱱᱟ, ᱡᱟᱛᱮ ᱥᱟᱱᱟᱢ ᱦᱚᱲ ᱠᱚ ᱡᱟᱛᱮ ᱠᱚ ᱵᱩᱡᱷᱟᱹᱣ ᱫᱟᱲᱮᱭᱟᱜ ᱢᱟ᱾ ᱦᱮᱸ, ᱚᱱᱟ ᱞᱮᱠᱟᱛᱮ ᱟᱫᱚ ᱡᱟᱭᱦᱳᱠ, ᱚᱞ ᱵᱟᱲᱟ ᱠᱟᱛᱮ ᱞᱤᱧ ᱮᱢ ᱵᱟᱲᱟ ᱦᱚᱴᱚ ᱠᱟᱫᱟ᱾ ᱟᱨ ᱟᱫᱚ ᱱᱮᱥ ᱜᱮ ᱱᱟᱦᱟᱜ ᱯᱩᱭᱞᱩ ᱥᱮᱨᱢᱟ ᱟᱹᱰᱤ ᱥᱟᱦᱚᱥ ᱠᱟᱛᱮ ᱯᱩᱨᱟᱹ ᱞᱟᱠᱡᱟᱨᱤ ᱵᱷᱤᱰᱤᱭᱳ ᱠᱳᱪ ᱵᱟᱥ ᱱᱟᱦᱟᱜ ᱤᱫᱤ ᱦᱩᱭᱩᱜ ᱠᱟᱱᱟ᱾ ᱡᱟᱦᱟᱸᱭ ᱠᱚ ᱱᱟᱦᱟᱜ ᱨᱟᱹᱥᱠᱟᱹ ᱢᱮᱱᱟᱜ ᱛᱟᱵᱚᱱᱟ, ᱮᱱᱠᱷᱟᱱ ᱫᱚ ᱱᱟᱦᱟᱜ ᱠᱚᱱᱴᱟᱠᱴ ᱱᱚᱢᱵᱚᱨ ᱠᱚ ᱮᱢ ᱟᱠᱟᱱᱟ ᱱᱟᱦᱟᱜ, ᱵᱮᱱᱟᱨ ᱥᱳᱥᱟᱞ ᱢᱤᱰᱤᱭᱟ ᱨᱮᱦᱚᱸ ᱵᱚᱱ ᱧᱟᱢ ᱜᱮᱭᱟ᱾ ᱚᱱᱟ ᱥᱟᱶᱛᱮ ᱞᱳᱠᱟᱞ ᱨᱮᱫᱚ ᱱᱟᱦᱟᱜ ᱪᱷᱚᱠ ᱠᱚᱨᱮ ᱱᱟᱦᱟᱜ ᱪᱷᱤᱴᱩᱜᱼᱟ ᱯᱳᱥᱴᱟᱨ ᱠᱚ, ᱵᱮᱱᱟᱨ ᱠᱚ᱾ ᱟᱨ ᱯᱷᱮᱥᱵᱩᱠ ᱠᱚᱨᱮ ᱦᱚᱸᱵᱚᱱ ᱧᱟᱢ ᱜᱮᱭᱟ ᱱᱟᱦᱟᱜ᱾ ᱟᱪᱪᱷᱟ, ᱜᱟᱹᱰᱤ ᱚᱠᱟ ᱠᱷᱚᱱ ᱱᱟᱦᱟᱜ ᱵᱚᱱ ᱟᱲᱟᱜᱮᱜᱼᱟ, ᱢᱟᱥᱮ ᱞᱟᱹᱭ ᱧᱚᱜ ᱟᱠᱚ ᱛᱟᱵᱚᱱ᱾ ᱟᱪᱪᱷᱟ, ᱥᱟᱱᱟᱢ ᱠᱚᱜᱮ ᱫᱩᱥᱨᱟᱹ ᱞᱤᱧ ᱞᱟᱹᱭ ᱨᱟᱠᱟᱵᱮᱜᱼᱟ᱾ ᱡᱮᱦᱮᱛᱩ ᱱᱚᱰᱮ ᱫᱚ ᱦᱟᱸᱜ ᱩᱲᱤᱥᱥᱟ ᱡᱟᱯᱟᱜ ᱪᱚᱠᱥᱩᱞᱤᱭᱟᱹ ᱯᱚᱫᱟ, ᱥᱟᱹᱨᱤᱭᱟᱹ, ᱱᱚᱛᱮ ᱛᱟᱦᱮᱱ ᱠᱟᱱᱟ ᱟᱥᱩᱭ, ᱥᱩᱢᱤᱛᱨᱟᱯᱩᱨ, ᱵᱤᱨᱥᱟ ᱪᱚᱠ, ᱟᱢᱚᱨᱫᱟ, ᱛᱟᱨᱯᱚᱨ ᱚᱱᱛᱮ ᱛᱟᱦᱮᱱ ᱠᱟᱱᱟ ᱦᱟᱛᱤᱵᱟᱲᱤ, ᱚᱱᱟ ᱦᱚᱸ ᱩᱲᱤᱥᱥᱟ ᱡᱟᱯᱟᱜ ᱮᱠᱫᱚᱢ ᱵᱚᱰᱟᱨ, ᱵᱮᱝᱜᱚᱞ ᱫᱚ ᱦᱟᱸᱜ ᱚᱸᱰᱮ ᱠᱷᱚᱱᱟᱜ ᱢᱩᱪᱟᱹᱫᱚᱜ ᱠᱟᱱᱟ᱾ ᱛᱟᱨᱯᱚᱨᱮ ᱟᱵᱟᱨ ᱩᱲᱤᱥᱥᱟ ᱡᱟᱢᱥᱚᱞᱟ, ᱚᱸᱰᱮ ᱦᱟᱸᱜ ᱢᱤᱫ ᱜᱷᱟᱹᱲᱤᱡ ᱛᱮ ᱦᱟᱸᱜ ᱛᱤᱸᱜᱩᱱᱟ, ᱯᱚᱨ ᱯᱚᱨ ᱥᱴᱚᱯᱮᱡᱽ ᱠᱚᱫᱚ᱾ ᱛᱟᱨᱯᱚᱨᱮ ᱚᱸᱰᱮ ᱠᱷᱚᱱᱟᱜ ᱪᱟᱞᱟᱜ ᱠᱟᱱᱟ ᱦᱟᱸᱜ ᱵᱚᱲᱟᱜᱩᱲᱟᱹ, ᱵᱚᱲᱟᱜᱩᱲᱟᱹ, ᱛᱟᱨᱯᱚᱨᱮ ᱫᱷᱚᱲᱵᱷᱚᱝᱜᱚᱲ, ᱛᱟᱨᱯᱚᱨᱮ ᱜᱷᱟᱴᱥᱤᱞᱟᱹ᱾ ᱱᱤᱭᱟᱹ ᱠᱚ ᱥᱴᱚᱯᱮᱡᱽ ᱠᱚᱨᱮ ᱦᱟᱸᱜ ᱟᱞᱮ ᱱᱤᱭᱟᱹ ᱡᱟᱦᱟᱸ ᱜᱟᱹᱰᱤ ᱞᱮ ᱮᱨᱮᱧᱡᱽᱢᱮᱱᱴ ᱮᱜᱼᱟ, ᱚᱱᱟ ᱠᱚ ᱥᱴᱚᱯᱮᱡᱽ ᱠᱚᱨᱮ ᱦᱟᱸᱜ ᱜᱟᱹᱰᱤ ᱦᱟᱸᱜ ᱞᱮ ᱫᱚᱦᱚᱭᱟ᱾ ᱜᱟᱹᱰᱤ ᱢᱚᱴᱟᱢᱩᱴᱤ ᱫᱮᱡᱚᱜ ᱨᱮᱱᱟᱜ ᱢᱤᱫᱴᱟᱝ ᱴᱷᱟᱶ ᱞᱮᱠᱟᱛᱮ ᱞᱮ ᱜᱚᱴᱟ ᱟᱠᱟᱜᱼᱟ᱾ ᱜᱚᱴᱟ ᱟᱠᱟᱜᱼᱟ ᱞᱮ᱾ ᱟᱨ ᱦᱚᱨ ᱨᱮ ᱡᱮ ᱠᱳᱱᱳ ᱡᱟᱭᱜᱟ ᱨᱮ ᱯᱮ ᱫᱮᱡ ᱫᱟᱲᱮᱭᱟᱜᱼᱟ, ᱠᱳᱱᱳ ᱚᱱᱠᱟ ᱚᱥᱩᱵᱤᱫᱷᱟ ᱫᱚ ᱵᱟᱝ ᱠᱟᱱᱟ᱾ ᱱᱮᱛᱟᱨ ᱢᱟ ᱥᱳᱥᱟᱞ ᱢᱤᱰᱤᱭᱟ ᱡᱩᱜᱽ, ᱛᱟᱨᱯᱚᱨᱮ ᱚᱱᱞᱟᱭᱤᱱ ᱛᱮᱦᱚᱸ ᱥᱤᱴ ᱯᱮ ᱵᱩᱠ ᱫᱟᱲᱮᱭᱟᱜᱼᱟ᱾ ᱚᱱᱟ ᱵᱮᱵᱚᱥᱛᱷᱟ ᱦᱚᱸ ᱢᱮᱱᱟᱜ ᱜᱮᱭᱟ᱾ ᱟᱨ ᱡᱩᱫᱤ ᱱᱟᱦᱟᱜ ᱯᱮᱥᱮᱧᱡᱟᱨ ᱠᱚ ᱵᱟᱹᱲᱛᱤᱜᱼᱟ, ᱮᱱᱠᱷᱟᱱ ᱜᱟᱹᱰᱤ ᱵᱚᱱ ᱵᱟᱹᱲᱛᱤᱭᱟᱵᱚᱱ᱾ ᱟᱫᱚ ᱡᱩᱫᱤ ᱵᱚᱱ ᱡᱟᱹᱥᱛᱤᱜᱼᱟ, ᱟᱨᱚ ᱡᱩᱫᱤ ᱵᱚᱱ ᱰᱷᱮᱨᱚᱜᱼᱟ, ᱛᱟᱦᱚᱞᱮ ᱟᱯᱮ ᱠᱚ ᱞᱟᱜᱟᱫ ᱟᱨᱚ ᱥᱟᱡᱟᱣ ᱛᱟᱦᱮᱱ ᱠᱟᱱ ᱜᱮᱭᱟ, ᱡᱟᱛᱮ ᱟᱨᱦᱚᱸ ᱫᱚᱨᱠᱟᱨ ᱯᱟᱲᱟᱜᱼᱟ ᱟᱨ ᱢᱤᱫᱴᱟᱝ ᱜᱟᱹᱰᱤ ᱟᱨᱦᱚᱸ ᱵᱚᱱ ᱤᱫᱤᱭᱟ᱾ ᱦᱮᱸ, ᱢᱤᱫᱴᱟᱝ ᱛᱮ ᱡᱩᱫᱤ ᱵᱟᱵᱚᱱ ᱥᱟᱦᱚᱵᱼᱟ, ᱛᱟᱦᱚᱞᱮ ᱟᱨᱦᱚᱸ ᱵᱚᱱ ᱢᱚᱜᱟᱣᱟ᱾ ᱱᱚᱝᱠᱟᱱᱟᱜ ᱦᱚᱸ ᱮᱨᱮᱧᱡᱽᱢᱮᱱᱴ ᱵᱮᱵᱚᱥᱛᱷᱟ ᱫᱚᱦᱚ ᱦᱩᱭᱩᱜᱼᱟ᱾ ᱨᱟᱹᱥᱠᱟᱹ ᱢᱚᱱᱮ ᱡᱟᱛᱮ ᱪᱤᱞᱤᱭᱟᱜ ᱦᱚᱸ ᱟᱞᱚ ᱨᱚᱪᱚᱫᱚᱜ ᱢᱟ, ᱚᱱᱠᱟ ᱞᱮᱠᱟᱛᱮ ᱱᱟᱦᱟᱜ ᱮᱨᱮᱧᱡᱽᱢᱮᱱᱴ ᱦᱩᱭᱩᱜ ᱠᱟᱱᱟ᱾ ᱟᱨ ᱦᱟᱸᱰᱮ ᱪᱟᱞᱟᱜ ᱠᱷᱚᱱ ᱦᱤᱡᱩᱜ ᱦᱟᱹᱵᱤᱡ ᱱᱟᱯᱟᱭ ᱵᱮᱵᱚᱥᱛᱷᱟ ᱫᱚᱦᱚ ᱦᱩᱭ ᱟᱠᱟᱱᱟ, ᱡᱟᱦᱟᱸᱛᱮ ᱦᱚᱨ ᱵᱤᱨ ᱨᱮ ᱵᱟᱵᱚᱱ ᱟᱱᱟᱴᱚᱜᱼᱟ᱾ ᱟᱨ ᱟᱵᱚᱣᱟᱜ ᱛᱟᱞᱟᱨᱮ ᱢᱤᱫᱴᱟᱝ ᱡᱟᱦᱟᱸ ᱠᱚ ᱥᱚᱢᱚᱥᱥᱟ, ᱫᱤᱨᱜᱷᱚ ᱫᱤᱱ ᱡᱟᱦᱟᱸ ᱠᱚᱨᱮ ᱵᱚᱱ ᱥᱚᱢᱚᱥᱥᱟ ᱠᱚ ᱦᱮᱡ ᱨᱟᱠᱟᱵ ᱟᱠᱟᱱᱟ ᱥᱮ ᱛᱤᱸᱜᱩ ᱟᱹᱜᱩ ᱟᱠᱟᱱᱟ, ᱚᱱᱟ ᱥᱚᱢᱚᱥᱥᱟ ᱠᱚ ᱪᱮᱫ ᱞᱮᱠᱟᱛᱮ ᱥᱚᱞᱦᱮᱜᱼᱟ, ᱚᱱᱠᱟᱱᱟᱜ ᱵᱮᱵᱚᱥᱛᱷᱟ ᱫᱚᱦᱚ ᱦᱩᱭ ᱟᱠᱟᱱᱟ᱾ ᱟᱨ ᱟᱵᱚᱱᱟᱜ ᱫᱷᱚᱨᱚᱢ ᱜᱟᱲ, ᱟᱵᱚᱨᱮᱱ ᱦᱟᱯᱲᱟᱢ ᱠᱚ ᱡᱟᱦᱟᱸ ᱨᱟᱭᱨᱤᱛ ᱠᱚ ᱛᱚᱞ ᱦᱚᱴᱚ ᱟᱠᱟᱫ ᱵᱚᱱᱟ, 12 ᱵᱚᱪᱷᱚᱨ ᱚᱸᱰᱮ ᱢᱟᱱᱮ ᱪᱮᱫ ᱤᱧ ᱢᱮᱱᱟ, ᱩᱠᱷᱩᱲ ᱴᱟᱺᱰᱤ ᱨᱮ ᱡᱟᱦᱟᱸ ᱨᱮ ᱫᱷᱤᱨᱤ ᱨᱮ ᱦᱩᱲᱩ ᱥᱚᱜ ᱥᱮᱴᱮᱡ ᱟᱛᱮ ᱡᱚᱢ ᱠᱟᱛᱮ ᱟᱵᱚᱣᱟᱜ ᱨᱟᱭᱨᱤᱛ, ᱠᱟᱞᱪᱟᱨ, ᱡᱚᱛᱚ ᱨᱤᱛᱤ ᱨᱮᱣᱟᱡᱽ ᱡᱚᱛᱚ ᱠᱚ ᱢᱟᱱᱮ ᱠᱚ ᱛᱚᱞ ᱟᱠᱟᱫ ᱵᱚᱱᱟ᱾ ᱚᱱᱟ ᱡᱟᱭᱜᱟ ᱵᱚᱱ ᱧᱮᱞ ᱟᱹᱜᱩᱭ ᱢᱟ᱾ ᱥᱟᱹᱨᱤᱜᱮ ᱚᱱᱟ ᱡᱟᱭᱜᱟ ᱥᱮᱱ ᱞᱮᱱᱠᱷᱟᱱ ᱟᱵᱚᱱᱟᱜ ᱢᱤᱫᱴᱟᱝ ᱢᱟᱭᱤᱱᱰ ᱦᱚᱸ ᱢᱟᱭᱤᱱᱰ ᱢᱤᱫᱴᱟᱝ ᱪᱮᱧᱡᱚᱜᱼᱟ᱾ ᱢᱟᱱᱮ ᱟᱵᱚᱨᱮᱱ ᱦᱟᱯᱲᱟᱢ ᱠᱚᱦᱚᱸ ᱡᱟᱦᱟᱸ ᱫᱚᱨᱵᱟᱨ ᱪᱟᱹᱴᱟᱹᱱᱤ ᱠᱚ ᱢᱮᱱᱟᱜᱼᱟ, ᱧᱮᱞ ᱡᱚᱝ ᱞᱮᱠᱟᱱ ᱴᱷᱟᱶ ᱞᱮᱠᱟᱛᱮ, ᱫᱚᱨᱵᱟᱨ ᱪᱟᱹᱴᱟᱹᱱᱤ, ᱥᱤᱛᱟᱹ ᱱᱟᱞᱟ, ᱠᱟᱭᱨᱟ ᱡᱷᱟᱨᱱᱟ, ᱛᱟᱨᱯᱚᱨᱮ ᱛᱟᱦᱮᱱ ᱠᱟᱱᱟ ᱞᱩᱜᱩᱵᱩᱨᱩ, ᱡᱟᱦᱟᱸ ᱨᱮ ᱵᱚᱸᱜᱟ ᱵᱩᱨᱩ ᱦᱩᱭᱩᱜ ᱠᱟᱱᱟ᱾ ᱤᱱᱟᱹ ᱯᱚᱨᱮ ᱛᱟᱦᱮᱱ ᱠᱟᱱᱟ ᱛᱮᱱᱩᱜᱷᱟᱴ ᱰᱮᱢ, ᱟᱨ ᱢᱩᱪᱟᱹᱫ ᱦᱤᱞᱳᱜ 2 ᱫᱤᱱ ᱨᱮᱱᱟᱜ ᱴᱩᱨ ᱛᱟᱦᱮᱱ ᱠᱟᱱᱟ᱾ ᱚᱱᱟ ᱥᱟᱶᱛᱮ ᱡᱚᱢ ᱧᱩ ᱨᱮᱱᱟᱜ ᱦᱚᱸ ᱵᱮᱵᱚᱥᱛᱷᱟ ᱛᱟᱦᱮᱱ ᱠᱟᱱᱟ᱾ ᱤᱱᱟᱹ ᱵᱷᱤᱛᱤᱨ ᱨᱮᱜᱮ ᱛᱤᱱᱟᱹᱜ ᱱᱟᱦᱟᱜ ᱯᱨᱟᱭᱤᱥ ᱛᱤᱱᱟᱹᱜ ᱵᱚᱱ ᱫᱚᱦᱚ ᱠᱟᱜᱼᱟ ᱴᱤᱠᱤᱴ ᱨᱮᱱᱟᱜ? ᱴᱤᱠᱤᱴ ᱨᱮᱱᱟᱜ ᱫᱚ ᱦᱟᱸᱜ ᱫᱚᱦᱚ ᱦᱩᱭ ᱠᱟᱱᱟ ᱢᱤᱢᱤᱫ ᱦᱚᱲ 1500 ᱴᱟᱠᱟ, ᱚᱱᱟ ᱵᱷᱤᱛᱤᱨ ᱨᱮᱜᱮ ᱵᱟᱨᱥᱤᱧ ᱨᱮᱱᱟᱜ ᱡᱚᱢ ᱧᱩ ᱵᱮᱵᱚᱥᱛᱷᱟ ᱫᱚᱦᱚ ᱦᱩᱭ ᱠᱟᱱᱟ᱾ ᱵᱟᱨᱥᱤᱧ ᱨᱮᱱᱟᱜ ᱡᱚᱢ ᱧᱩ, ᱦᱤᱡᱩᱜ ᱥᱮᱱᱚᱜ ᱵᱷᱟᱲᱟ 1500 ᱵᱷᱤᱛᱤᱨ ᱨᱮ᱾ ᱟᱨ ᱱᱚᱣᱟ ᱫᱚ ᱱᱟᱦᱟᱜ ᱯᱟᱲᱟᱜ ᱠᱟᱱᱟ ᱟᱞᱮ ᱡᱟᱦᱟᱸ ᱪᱷᱮᱛᱨᱚ ᱠᱷᱚᱱ ᱱᱟᱦᱟᱜ ᱞᱮ ᱪᱟᱞᱟᱜ ᱠᱟᱱᱟ, ᱱᱚᱣᱟ ᱫᱚ ᱰᱤᱥᱴᱤᱠ ᱤᱧ ᱞᱟᱹᱭ ᱟᱯᱮ ᱠᱟᱱ ᱛᱟᱵᱚᱱᱟ, ᱳᱰᱤᱥᱟ ᱨᱮᱱᱟᱜ ᱢᱚᱭᱩᱨᱵᱷᱚᱸᱡᱽ ᱰᱤᱥᱴᱤᱠ ᱯᱟᱲᱟᱜ ᱠᱟᱱᱟ᱾ ᱳᱭᱮᱥᱴ ᱵᱮᱝᱜᱚᱞ ᱨᱮᱱᱟᱜ ᱫᱚ ᱡᱷᱟᱲᱜᱨᱟᱢ ᱰᱤᱥᱴᱤᱠ, ᱟᱨ ᱱᱚᱛᱮ ᱡᱷᱟᱲᱠᱷᱚᱸᱰ ᱨᱮᱱᱟᱜ ᱫᱚ ᱛᱟᱦᱮᱱ ᱠᱟᱱᱟ ᱟᱵᱚ ᱱᱚᱣᱟ ᱤᱥᱴ ᱥᱤᱝᱵᱷᱩᱢ᱾ ᱛᱚ ᱱᱚᱣᱟ ᱯᱩᱨᱟᱹ ᱵᱚᱰᱟᱨ ᱮᱨᱤᱭᱟ ᱠᱟᱱᱟ, ᱮᱠᱫᱚᱢ ᱦᱟᱯᱷ ᱠᱤᱞᱳᱢᱤᱴᱟᱨ ᱦᱟᱱᱛᱮ ᱱᱟᱛᱮ ᱠᱷᱟᱱ ᱜᱮ ᱯᱮᱭᱟ ᱵᱚᱰᱟᱨ ᱮᱢ ᱴᱟᱪ ᱫᱟᱲᱮᱭᱟᱜᱼᱟ᱾ ᱚᱱᱟ ᱞᱮᱠᱟᱛᱮ ᱯᱮ ᱦᱚᱨᱚᱯ ᱛᱮ ᱱᱟᱦᱟᱜ ᱪᱷᱟᱯᱟ ᱮᱢ ᱦᱩᱭᱱᱟ, ᱵᱮᱱᱟᱨ ᱠᱚ, ᱯᱳᱥᱴᱟᱨ ᱠᱚ᱾ ᱟᱨ ᱥᱳᱥᱟᱞ ᱢᱤᱰᱤᱭᱟ ᱛᱮᱦᱚᱸ ᱢᱚᱴᱟᱢᱩᱴᱤ ᱯᱮ ᱧᱟᱢ ᱜᱮᱭᱟ ᱱᱟᱦᱟᱜ, ᱢᱚᱴᱟᱢᱩᱴᱤ ᱠᱚᱱᱴᱟᱠᱴ ᱛᱟᱵᱚᱱ ᱯᱮ ᱡᱟᱦᱟᱸᱭ ᱠᱚᱵᱚᱱ ᱨᱟᱹᱥᱠᱟᱹᱜ ᱠᱟᱱᱟ ᱥᱮᱱᱚᱜ᱾ ᱟᱨ ᱤᱧ ᱫᱩᱧ ᱟᱥᱚᱜᱼᱟ, ᱡᱟᱦᱟᱸᱭ ᱠᱚ ᱵᱟᱵᱚᱱ ᱥᱮᱱ ᱟᱠᱟᱱᱟ, ᱵᱟᱠᱷᱟᱱ ᱵᱚᱱ ᱥᱮᱱ ᱟᱠᱟᱱ ᱨᱮᱦᱚᱸ ᱥᱮᱱᱚᱜ ᱢᱟᱵᱚᱱ᱾ ᱪᱮᱫᱟᱜ ᱚᱱᱟ ᱡᱟᱭᱜᱟ ᱨᱮ ᱥᱚᱦᱨᱟᱭ ᱠᱩᱱᱟᱹᱢᱤ ᱨᱮ ᱯᱟᱲᱟᱜ ᱠᱟᱱᱟ ᱱᱚᱵᱷᱮᱢᱵᱚᱨ ᱢᱟᱥ ᱨᱮ 14-15 ᱛᱟᱹᱨᱤᱠᱷ ᱫᱚ᱾ ᱟᱨ ᱜᱟᱹᱰᱤ ᱫᱚ ᱱᱟᱦᱟᱜ ᱟᱲᱟᱜᱚᱜᱼᱟ 14 ᱛᱟᱹᱨᱤᱠᱷ ᱥᱮᱛᱟᱜ 5 ᱵᱟᱡᱮ᱾ 5 ᱵᱟᱡᱮ᱾ 5 ᱵᱟᱡᱮ᱾ ᱛᱚ ᱱᱚᱜᱼᱚ ᱱᱚᱝᱠᱟ ᱨᱚᱯᱚᱲ ᱛᱟᱵᱚᱱ ᱦᱟᱸᱜ᱾ ᱟᱨ ᱵᱟᱹᱲᱛᱤ ᱵᱟᱲᱟᱭ ᱛᱮᱱᱟᱜ ᱱᱚᱢᱵᱚᱨ ᱠᱚ ᱱᱟᱦᱟᱜ ᱛᱟᱦᱮᱱ ᱠᱟᱱᱟ, ᱚᱱᱟ ᱨᱮᱯᱮ ᱠᱚᱱᱴᱟᱠᱴ ᱛᱟᱵᱚᱱᱟ᱾ ᱟᱫᱚ ᱟᱨ ᱥᱟᱞᱠᱷᱩ ᱫᱟ, ᱢᱟ ᱟᱨ ᱪᱮᱫ ᱠᱚᱢ ᱞᱟᱹᱭᱮᱫ ᱛᱟᱵᱚᱱᱟ? ᱟᱫᱚ ᱟᱹᱞᱤᱧ ᱯᱟᱦᱴᱟ ᱠᱷᱚᱱ ᱟᱫᱚᱞᱤᱧ ᱞᱟᱹᱭᱟ, ᱛᱮᱦᱮᱧ ᱞᱩᱜᱩᱵᱩᱨᱩ ᱡᱟᱦᱟᱸ ᱫᱷᱚᱨᱚᱢ ᱜᱟᱲ ᱛᱟᱵᱚᱱ, ᱛᱮᱦᱮᱧ ᱟᱵᱚ ᱥᱟᱱᱛᱟᱲ ᱡᱟᱹᱛᱤ ᱫᱷᱚᱨᱚᱢ ᱢᱟᱞᱚᱴᱚᱜ ᱠᱟᱱᱟ᱾ ᱛᱮᱦᱮᱧ ᱟᱵᱚᱣᱟᱜ ᱥᱚᱢᱟᱡᱽ ᱥᱟᱶᱛᱟ ᱟᱹᱰᱤ ᱜᱟᱱ ᱜᱮ ᱴᱚᱞᱚᱢᱚᱞᱚ ᱚᱵᱚᱥᱛᱷᱟ ᱨᱮ ᱢᱮᱱᱟᱜᱼᱟ᱾ ᱛᱮᱦᱮᱧ ᱥᱟᱱᱟᱢ ᱠᱚ ᱛᱮᱦᱮᱧ ᱢᱤᱫᱴᱟᱝ ᱱᱚᱣᱟ ᱥᱚᱦᱨᱟᱭ ᱠᱩᱱᱟᱹᱢᱤ ᱡᱟᱦᱟᱸ ᱫᱤᱱ ᱢᱮᱱᱟᱜᱼᱟ, ᱚᱱᱟ ᱫᱤᱱ ᱨᱮ ᱥᱟᱱᱟᱢ ᱠᱚ ᱥᱮᱴᱮᱨ ᱠᱟᱛᱮ ᱞᱩᱜᱩᱵᱩᱨᱩ ᱫᱷᱚᱨᱚᱢ ᱜᱟᱲ ᱵᱚᱱ ᱥᱟᱹᱠᱷᱤ ᱥᱚᱵᱷᱟᱭᱟ, ᱟᱵᱚᱣᱟᱜ ᱡᱟᱹᱛᱤᱭᱟᱹᱨᱤ ᱵᱚᱱ ᱵᱟᱧᱪᱟᱣ ᱫᱚᱦᱚᱭᱟ᱾ ᱱᱚᱣᱟ ᱢᱮᱱ ᱠᱟᱛᱮ ᱜᱮ ᱟᱹᱞᱤᱧ ᱫᱚ ᱞᱤᱧ ᱢᱩᱪᱟᱹᱫ ᱠᱮᱫᱟ᱾ ᱟᱨ ᱠᱷᱟᱹᱞᱤ ᱟᱵᱚ ᱫᱤᱥᱚᱢ ᱫᱚ ᱵᱟᱝᱟ, ᱱᱮᱯᱟᱞ ᱠᱷᱚᱱ ᱦᱚᱸ ᱟᱵᱚ ᱥᱟᱱᱛᱟᱲ ᱦᱚᱲ ᱠᱚ ᱦᱤᱡᱩᱜ ᱠᱟᱱᱟ ᱚᱱᱟ ᱡᱟᱭᱜᱟ ᱨᱮ᱾ ᱛᱟᱯᱚᱨᱮ ᱟᱵᱚ ᱱᱚᱣᱟ ᱵᱷᱩᱴᱟᱱ ᱠᱷᱚᱱ ᱦᱚᱸ, ᱵᱟᱝᱞᱟᱫᱮᱥ ᱠᱷᱚᱱ ᱦᱚᱸ, ᱢᱟᱱᱮ ᱱᱤᱭᱟᱹ ᱠᱚ ᱫᱤᱥᱚᱢ ᱠᱚᱨᱮ ᱠᱷᱚᱱ ᱢᱚᱴᱟᱢᱩᱴᱤ ᱚᱸᱰᱮ ᱠᱚ ᱥᱮᱴᱮᱨᱚᱜ ᱠᱟᱱᱟ ᱟᱵᱚᱨᱮᱱ ᱥᱟᱱᱛᱟᱲ ᱵᱚᱭᱦᱟ ᱠᱚ ᱥᱮ ᱵᱩᱦᱤᱱ ᱠᱚ᱾ ᱟᱨ ᱟᱵᱚ ᱤᱱᱰᱤᱭᱟ ᱨᱮᱱᱟᱜ ᱦᱟᱨ ᱨᱟᱡᱽᱡᱚ ᱠᱷᱚᱱ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱢᱮᱱᱟᱜ ᱵᱚᱱᱟ, ᱠᱷᱮᱨᱣᱟᱞ ᱦᱚᱯᱚᱱ ᱢᱮᱱᱟᱜ ᱵᱚᱱᱟ, ᱡᱚᱛᱚ ᱜᱮᱠᱚ ᱥᱮᱴᱮᱨᱚᱜ ᱠᱟᱱᱟ ᱚᱸᱰᱮ᱾ ᱛᱚ ᱚᱸᱰᱮ ᱵᱚᱱ ᱥᱮᱴᱮᱨ ᱞᱮᱱᱠᱷᱟᱱ ᱥᱟᱹᱨᱤᱜᱮ ᱱᱚᱣᱟ ᱡᱤᱵᱚᱱ ᱨᱮᱱᱟᱜ ᱟᱛᱢᱟ ᱯᱩᱨᱟᱹ ᱥᱟᱱᱛᱤ ᱧᱟᱢᱟᱭ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾ ᱡᱚᱦᱟᱨ ᱜᱮ᱾